ᱦᱚᱭ ᱵᱟᱹᱨᱰᱩ ᱦᱤᱡᱩᱜ ᱥᱮᱱᱚᱜ ᱮ ᱢᱤᱛᱟᱹᱧ ᱠᱟᱱᱟ, ᱛᱩᱣᱟᱹ ᱛᱮ ᱵᱚᱦᱚᱜ ᱟᱠᱟᱱ ᱚᱠᱟ ᱠᱮᱫᱮᱭᱟᱢ ᱢᱟᱥᱩᱢ ᱠᱩᱲᱤ᱾ ᱫᱩᱢᱠᱟ ᱵᱟᱡᱟᱨ ᱦᱟᱴ ᱨᱮ ᱜᱟᱛᱮ ᱛᱤᱧᱮ ᱵᱷᱩᱲᱩᱡ ᱮᱱᱟ᱾ ᱰᱷᱟᱹᱨᱣᱟᱹᱜ ᱰᱷᱟᱹᱨᱣᱟᱹᱜ ᱛᱮ ᱜᱚᱴᱟᱧ ᱰᱷᱟᱹᱨᱣᱟᱹᱜ ᱠᱮᱫᱟ, ᱢᱮᱱᱠᱷᱟᱱ ᱤᱧ ᱨᱮᱱ ᱡᱩᱨᱤ ᱛᱤᱧ ᱜᱮ ᱵᱟᱹᱧ ᱧᱟᱢ ᱫᱟᱲᱮᱭᱟᱫᱮᱭᱟ᱾ ᱛᱚ ᱜᱟᱛᱮ ᱠᱚ, ᱟᱹᱰᱤ ᱛᱮ ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ ᱥᱮᱨᱮᱧ, ᱟᱹᱰᱤ ᱵᱟᱹᱲᱦᱤᱭᱟᱹ, ᱡᱟᱦᱟᱸ ᱫᱚ GF girlfriend ᱢᱮᱱᱟᱜ ᱠᱚ ᱛᱟᱯᱮᱭᱟ, ᱡᱟᱦᱟᱸᱭ ᱫᱚ ᱵᱚᱭᱯᱷᱨᱮᱱᱰ ᱠᱚ ᱢᱮᱱᱟᱜ ᱯᱮᱭᱟ, ᱚᱱᱠᱟᱱ ᱠᱚᱲᱟ ᱠᱩᱲᱤ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ, ᱡᱟᱦᱟᱸ ᱫᱚ ᱢᱮᱞᱟ ᱴᱷᱮᱞᱟ ᱪᱟᱞᱟᱣ ᱠᱟᱛᱮ ᱪᱮᱫ ᱯᱮ ᱪᱤᱠᱟᱹᱭᱮᱫᱟ, ᱟᱯᱮ ᱫᱟᱬᱟᱱ ᱠᱟᱱᱟ ᱯᱮ ᱦᱟᱱᱛᱮ ᱱᱟᱛᱮ, ᱟᱨ ᱠᱟᱹᱦᱤ ᱱᱟ ᱠᱟᱹᱦᱤ ᱜᱟᱨᱞᱯᱷᱨᱮᱱᱰ ᱡᱟᱦᱟᱸ ᱛᱤᱱ ᱜᱷᱟᱹᱲᱤᱡ ᱠᱚ ᱵᱷᱩᱲᱩᱡ ᱟᱫᱚᱜ ᱠᱟᱱ ᱛᱟᱯᱮᱭᱟ, ᱥᱮ ᱵᱟᱝ? ᱛᱚ ᱚᱱᱟᱜᱮ ᱦᱩᱭᱱᱟ, ᱤᱧ ᱫᱩᱢᱠᱟ ᱵᱟᱡᱟᱨ ᱦᱟᱴ ᱨᱤᱧ ᱪᱟᱞᱟᱣ ᱞᱮᱱᱟ, ᱭᱟᱱᱤ ᱦᱟᱹᱴᱭᱟᱹ ᱨᱮ ᱪᱟᱞᱟᱣ ᱞᱮᱱᱟ ᱩᱱᱤ, ᱟᱨ ᱚᱸᱰᱮ ᱟᱡᱨᱮᱱ ᱜᱟᱛᱮ ᱛᱤᱧᱮ ᱵᱷᱩᱲᱩᱡ ᱟᱫ ᱮᱱ ᱛᱟᱭᱟ, ᱟᱨ ᱜᱚᱴᱟᱭ ᱰᱷᱟᱹᱨᱣᱟᱹᱜ ᱵᱟᱲᱟ ᱠᱮᱫᱟ, ᱦᱚᱦᱚ ᱵᱟᱲᱟ ᱠᱮᱫᱟ, ᱢᱟᱭᱤᱠ ᱨᱮ ᱵᱟᱭ ᱧᱟᱢ ᱫᱟᱲᱮᱭᱟᱭᱟ᱾ ᱛᱚ ᱜᱟᱛᱮ ᱠᱚ, ᱟᱯᱮ ᱨᱮᱱ ᱜᱟᱨᱞᱯᱷᱨᱮᱱᱰ ᱠᱟᱹᱦᱤ ᱚᱱᱠᱟ ᱠᱚ ᱟᱫᱚᱜ ᱠᱟᱱᱟ ᱠᱟᱹᱦᱤ ᱢᱮᱞᱟ ᱴᱷᱮᱞᱟ ᱨᱮ, ᱛᱚ ᱯᱞᱤᱡᱽ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱯᱮ᱾ ᱛᱚᱵᱮ ᱛᱚ ᱪᱚᱞᱚ ᱯᱮ ᱮᱱᱠᱷᱟᱱ ᱱᱤᱭᱟᱹ ᱵᱷᱤᱰᱤᱭᱳ ᱠᱚ ᱟᱱᱫᱟᱨ ᱛᱤᱱᱟᱹᱜ ᱨᱳᱢᱟᱱᱴᱤᱠ, ᱛᱤᱱᱟᱹᱜ ᱢᱳᱴᱤᱵᱷᱮᱥᱚᱱ, ᱛᱤᱱᱟᱹᱜ ᱵᱟᱹᱲᱦᱤᱭᱟ ᱥᱮᱨᱮᱧ ᱠᱟᱱᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱛᱟᱵᱚᱱᱟ ᱵᱩᱡᱷᱟᱹᱣ ᱫᱟᱲᱮᱭᱟᱜ ᱠᱟᱱᱟ ᱥᱚᱵᱥᱮ ᱥᱩᱯᱟᱨ ᱥᱴᱟᱨ ᱥᱴᱤᱯᱷᱮᱱ ᱫᱟᱫᱟ, ᱟᱨ ᱢᱤᱭᱩᱡᱤᱠ ᱦᱚᱸ ᱥᱴᱤᱯᱷᱮᱱ ᱫᱟᱫᱟ ᱜᱮ ᱥᱟᱵ ᱥᱟᱯᱲᱟᱣ ᱠᱟᱜ ᱛᱟᱵᱚᱱᱟ, ᱥᱮ ᱵᱟᱝ? ᱛᱚ ᱜᱟᱛᱮ ᱠᱚ, ᱚᱱᱟ ᱞᱟᱹᱜᱤᱫ ᱛᱮ ᱟᱯᱮ ᱱᱤᱭᱟᱹ ᱵᱷᱤᱰᱤᱭᱳ ᱫᱮᱞᱟ ᱞᱟᱦᱟ ᱥᱮᱫ ᱛᱟᱞᱟ ᱥᱮᱫ ᱵᱚᱱ ᱧᱮᱞᱟ, ᱤᱥᱠᱮ ᱵᱟᱫ ᱪᱟᱞᱟᱣ ᱵᱚᱱ ᱟᱠᱷᱤᱨ ᱱᱤᱭᱟᱹ ᱵᱷᱤᱰᱤᱭᱳ ᱚᱠᱟ ᱨᱮᱵᱚᱱ ᱧᱮᱞ ᱧᱟᱢᱟ ᱟᱨ ᱛᱤᱱᱟᱹᱜ ᱢᱟᱡᱟ ᱥᱮᱨᱮᱧ ᱠᱟᱱᱟ ᱥᱮ ᱵᱟᱝ ᱠᱟᱱᱟ ᱫᱩᱢᱠᱟ ᱵᱟᱡᱟᱨ ᱦᱟᱴ ᱨᱮ GF ᱟᱨ ᱵᱚᱭᱯᱷᱨᱮᱱᱰ ᱞᱟᱹᱜᱤᱫ ᱛᱮ, ᱳᱠᱮ? ᱫᱩᱢᱠᱟ ᱵᱟᱡᱟᱨ ᱛᱟᱞᱟᱨᱮ ᱜᱟᱛᱮ ᱛᱤᱧᱮ ᱵᱩᱡᱩᱨ ᱟᱠᱟᱫ, ᱰᱷᱟᱹᱨᱣᱟᱹᱜ ᱰᱷᱟᱹᱨᱣᱟᱹᱜ ᱠᱟᱛᱮᱧ ᱥᱮᱸᱫᱽᱨᱟ ᱧᱟᱢᱮ᱾ ᱫᱩᱢᱠᱟ ᱵᱟᱡᱟᱨ ᱛᱟᱞᱟᱨᱮ ᱜᱟᱛᱮ ᱛᱤᱧᱮ ᱵᱩᱡᱩᱨ ᱟᱠᱟᱫ, ᱰᱷᱟᱹᱨᱣᱟᱹᱜ ᱰᱷᱟᱹᱨᱣᱟᱹᱜ